ᱯᱟᱨᱠ ᱥᱴᱨᱤᱴ ᱠᱷᱚᱡ ᱟᱞᱤᱯᱩᱨ ᱞᱮ ᱪᱟᱞᱟᱜ ᱠᱟᱱᱟ, ᱪᱤᱲᱤᱭᱟᱠᱷᱟᱱᱟ ᱧᱮᱞ᱾ ᱵᱟᱥ ᱨᱮ ᱢᱮᱱᱟᱜ ᱞᱮᱭᱟ᱾ ᱱᱚᱸᱰᱮ ᱠᱷᱚᱡ 20 ᱴᱟᱠᱟ ᱠᱟᱛᱮ ᱵᱷᱟᱲᱟ ᱠᱚ ᱦᱟᱛᱟᱣᱮᱫ ᱠᱟᱱᱟ᱾ ᱟᱞᱤᱯᱩᱨ ᱞᱮ ᱦᱮᱡ ᱮᱱᱟ᱾ ᱟᱞᱤᱯᱩᱨ ᱵᱟᱥ ᱥᱴᱮᱱᱰ ᱨᱮ ᱯᱷᱮᱰ ᱠᱟᱛᱮ ᱱᱚᱜᱼᱚᱭ ᱳᱵᱷᱟᱨ ᱵᱨᱤᱡᱽ ᱛᱮᱞᱮ ᱯᱟᱨᱚᱢᱚᱜᱼᱟ, ᱦᱟᱱᱟ ᱥᱟ ᱨᱮ ᱦᱮᱱᱟᱜᱼᱟ ᱪᱤᱲᱤᱭᱟᱠᱷᱟᱱᱟ᱾ ᱳᱵᱷᱟᱨ ᱵᱨᱤᱡᱽ দিয়ে যেতে হবে, ওই পাশ পেরোবো। Over bridge. ᱡᱳᱨ ᱡᱳᱨ ᱛᱮ ᱪᱟᱞᱟᱜ ᱠᱟᱱᱟ᱾ ᱪᱚ ᱛᱮᱞᱮ ᱫᱮᱡᱚᱜ ᱠᱟᱱᱟ᱾ ᱦᱟᱱᱟ ᱥᱟ ᱞᱮ ᱯᱟᱨᱚᱢᱚᱜ ᱦᱩᱭᱩᱜᱼᱟ, ᱦᱟᱱᱟ ᱥᱟ ᱦᱟᱱᱮ ᱦᱟᱹᱱᱠᱩ ᱦᱮᱱᱟᱜ ᱠᱚ, ᱟᱹᱰᱤ ᱵᱷᱤᱲ᱾ ᱡᱳᱨ ᱡᱳᱨ ᱛᱮᱞᱮ ᱪᱟᱞᱟᱜ ᱠᱟᱱᱟ ᱳᱵᱷᱟᱨ ᱵᱨᱤᱡᱽ ᱨᱮ᱾ ᱱᱤᱭᱟᱹ ᱰᱟᱦᱟᱨ ᱱᱤᱭᱟᱹ ᱥᱟ ᱠᱷᱚᱡ ᱦᱟᱱᱟ ᱥᱟ ᱞᱮ ᱯᱟᱨᱚᱢᱚᱜ ᱠᱟᱱᱟ᱾ ᱴᱤᱠᱤᱴ ᱠᱟᱣᱩᱱᱴᱟᱨ ᱴᱷᱮᱡ ᱦᱮᱡ ᱦᱩᱭᱱᱟ, ᱚᱸᱰᱮ ᱴᱤᱠᱤᱴ ᱠᱟᱣᱩᱱᱴᱟᱨ᱾ 50 ᱴᱟᱠᱟ᱾ ᱡᱚᱛᱚ ᱠᱚᱴᱟ ᱞᱟᱭᱤᱱ ᱛᱮ᱾ টিকিট কাটে নাকি? ᱦᱮᱸ᱾ ᱟᱹᱰᱤ ᱵᱷᱤᱲ ᱴᱤᱠᱤᱴ ᱠᱟᱣᱩᱱᱴᱟᱨ᱾ Ticket counter. Ticket ᱠᱟᱴᱟ ᱦᱩᱭᱱᱟ᱾ ᱴᱤᱠᱤᱴ 50 ᱴᱟᱠᱟ ᱠᱟᱛᱮ ᱴᱤᱠᱤᱴ ᱠᱚ ᱦᱟᱛᱟᱣ ᱠᱮᱫᱟ, ᱵᱚᱞᱚ ᱦᱩᱭᱱᱟ᱾ ᱱᱤᱛᱚᱝ ᱫᱚ ᱱᱚᱜᱼᱚᱭ ᱟᱫᱚ ᱵᱷᱤᱛᱨᱤ ᱥᱮᱫ ᱪᱟᱞᱟᱜ ᱦᱩᱭᱩᱜ ᱠᱟᱱᱟ᱾ ᱛᱟᱲᱟᱢ ᱛᱟᱲᱟᱢ ᱛᱮ ᱪᱟᱞᱟᱜ ᱠᱟᱱᱟᱞᱮ᱾ ᱧᱮᱞ ᱠᱚᱜᱮ ᱞᱮ ᱞᱟᱦᱟ ᱥᱮᱫ᱾ ᱱᱚᱣᱟ ᱫᱚ ᱦᱩᱭᱩᱜ ᱠᱟᱱᱟ ᱨᱮᱰ ᱮᱵᱚᱝ ᱵᱞᱩ ᱢᱟᱨᱠ᱾ ᱩᱱᱠᱩ ᱵᱷᱤᱛᱨᱤ ᱨᱮ᱾ ᱯᱩᱸᱰ ᱤᱡ ᱠᱚ ᱠᱟᱠᱟᱛᱩᱣᱟ᱾ ᱠᱟᱠᱟᱛᱩᱣᱟ ᱠᱟᱱᱟᱭ ᱱᱩᱭ ᱫᱚ᱾ ᱱᱩᱭ ᱠᱟᱨᱞᱮᱥ, ᱠᱟᱨᱞᱮᱥ ᱪᱮᱬᱮ ᱱᱩᱭ ᱫᱚ᱾ ᱚᱠᱟ ᱥᱮᱫ ᱨᱮ ᱡᱤᱨᱟᱯ ᱦᱮᱱᱟᱜ ᱠᱚᱣᱟ ᱥᱮ ᱪᱮᱫ? ᱟᱨ ᱱᱩᱠᱩ ᱦᱟᱹᱠᱩ ᱦᱮᱱᱟᱜ ᱠᱚᱣᱟ ᱱᱚᱸᱰᱮ ᱫᱚ᱾ ᱱᱩᱠᱩ ᱦᱟᱹᱠᱩ ᱧᱮᱞ ᱛᱟᱵᱚᱱ ᱯᱮ᱾ ᱱᱩᱠᱩ ᱦᱟᱹᱠᱩ᱾ ᱩᱱᱠᱩ ᱫᱟᱨᱮ ᱨᱮ ᱡᱷᱤᱞᱟᱹᱜ ᱠᱟᱱᱟ ᱠᱚ ᱵᱟᱫᱩᱲ᱾ ᱱᱚᱜᱼᱚᱭ ᱡᱮ ᱢᱤᱫ ᱫᱟᱨᱮ ᱵᱟᱫᱩᱲ ᱦᱮᱱᱟᱜ ᱠᱚᱣᱟ᱾ ᱚᱸᱰᱮ ᱡᱤᱨᱟᱯ ᱵᱚᱦᱚᱜ ᱩᱰᱩᱠ ᱠᱟᱫᱟ᱾ ᱮᱭ ᱡᱮ ᱡᱤᱨᱟᱯ᱾ ᱚᱲᱟᱜ ᱵᱷᱤᱛᱨᱤ ᱨᱮ ᱦᱮᱱᱟᱭᱟ, ᱦᱚᱴᱚᱜ ᱮ ᱩᱰᱩᱠ ᱠᱟᱫᱟ᱾ ᱱᱚᱛᱮ ᱠᱷᱚᱱ ᱧᱮᱞ ᱧᱟᱢᱚᱜ ᱠᱟᱱᱟ ᱩᱱᱤ ᱡᱤᱨᱟᱯ᱾ ᱩᱱᱤ ᱜᱮᱴ ᱥᱮᱫ ᱨᱮ᱾ ᱱᱩᱭ ᱫᱚ ᱥᱤᱝᱦᱚ, ᱵᱩᱨᱩᱢ ᱠᱟᱱᱟᱭ, ᱠᱩᱞ ᱛᱟᱹᱨᱩᱵ, ᱟᱹᱰᱤ ᱥᱟᱺᱜᱤᱧ ᱨᱮ ᱢᱮᱱᱟᱭᱟ᱾ ᱟᱭᱢᱟ ᱦᱚᱲ ᱛᱮᱦᱮᱧ ᱠᱚ ᱦᱮᱡ ᱠᱟᱱᱟ ᱧᱮᱧᱮᱞ, ᱢᱤᱴᱤᱝ ᱠᱷᱚᱡ, ᱢᱤᱴᱤᱝ ᱟᱸᱡᱚᱢ ᱵᱟᱫ ᱠᱟᱛᱮ ᱩᱱᱠᱩ ᱜᱚᱴᱟ ᱦᱚᱲ ᱦᱮᱡ ᱠᱟᱱᱟ ᱠᱚ ᱩᱱᱟᱹᱜ ᱥᱟᱺᱜᱤᱧ ᱠᱷᱚᱡ᱾ ᱢᱟᱱᱮ ᱮᱴᱟᱜ ᱫᱤᱱ ᱦᱤᱡᱩᱜ ᱵᱟᱝ ᱡᱩᱛᱩᱜᱼᱟ, ᱚᱱᱟᱛᱮ ᱱᱚᱣᱟ ᱥᱩᱡᱳᱜᱽ ᱠᱚ ᱧᱟᱢ ᱠᱮᱫᱟ ᱢᱤᱴᱤᱝ ᱨᱮ, ᱵᱷᱟᱲᱟ ᱦᱚᱸ ᱵᱟᱝ ᱞᱟᱜᱟᱣ ᱠᱟᱱᱟ᱾ ᱡᱟᱹᱯᱤᱫ ᱟᱠᱟᱫᱟᱭ᱾ এক পিসই আছে মনে হয়। ᱱᱩᱠᱩ ᱫᱚ ᱢᱚᱭᱩᱨ᱾ এই দেখ, ময়ূর দেখ। ᱥᱟᱫᱟ ᱢᱚᱭᱩᱨ᱾ ᱦᱩᱭ ᱞᱮᱱ ᱜᱮ ᱪᱤᱞᱤ ᱦᱮᱱᱟᱜ ᱠᱚᱣᱟ᱾ ᱦᱟᱹᱛᱤ ᱦᱮᱱᱟᱭᱟ, ᱵᱟᱭ ᱧᱮᱞ ᱧᱟᱢᱚᱜ ᱠᱟᱱᱟ ᱚᱱᱛᱮ ᱠᱷᱚᱡ ᱫᱚ᱾ ᱟᱹᱰᱤ ᱥᱟᱺᱜᱤᱧ ᱨᱮ ᱦᱟᱹᱛᱤ ᱢᱮᱱᱟᱭᱟ, ᱵᱟᱭ ᱧᱮᱞ ᱴᱷᱤᱠᱚᱜ ᱠᱟᱱᱟ᱾ ᱳᱭ ᱡᱮ ᱟᱹᱰᱤ ᱥᱟᱺᱜᱤᱧ ᱨᱮ, ᱟᱹᱰᱤ ᱵᱷᱤᱛᱨᱤ ᱨᱮ ᱵᱟᱭ ᱧᱮᱞ ᱧᱟᱢᱚᱜ ᱠᱟᱱᱟ ᱢᱚᱡᱽ ᱛᱮ᱾ ᱩᱭ ᱦᱟᱱᱛᱮ ᱦᱚᱸ ᱪᱟᱞᱟᱣ ᱦᱩᱭ ᱞᱮᱱ ᱜᱮ, ᱦᱟᱹᱛᱤ ᱦᱚᱸ ᱵᱟᱭ ᱧᱮᱞ ᱧᱟᱢ ᱞᱮᱱᱟ ᱢᱚᱡᱽ ᱛᱮ᱾ ᱞᱟᱦᱟ ᱥᱮᱫ ᱟᱵᱟᱨ ᱦᱟᱱᱛᱮ ᱮᱴᱟᱜ ᱠᱚ ᱧᱮᱞ ᱦᱩᱭᱩᱜᱼᱟ, ᱛᱟᱺᱜᱤ ᱨᱮ ᱛᱟᱦᱮᱱ ᱛᱟᱵᱚᱱ ᱯᱮ᱾ ᱟᱭᱢᱟ ᱦᱚᱲ ᱠᱚ ᱦᱮᱡ ᱠᱟᱱᱟ ᱱᱚᱣᱟ ᱢᱤᱴᱤᱝ ᱢᱮᱱ ᱛᱮᱠᱚ ᱦᱮᱡ ᱠᱟᱱᱟ᱾ ᱡᱚᱛᱚ ᱱᱚᱣᱟ ᱥᱩᱡᱳᱜᱽ ᱨᱮ ᱪᱤᱲᱤᱭᱟᱠᱷᱟᱱᱟ ᱠᱚ ᱵᱚᱞᱚ ᱟᱠᱟᱱᱟ᱾ ᱱᱚᱸᱰᱮ ᱫᱚ ᱮᱠᱮᱱ ᱵᱚᱠ ᱢᱮᱱᱟᱜ ᱠᱚᱣᱟ, ᱟᱭᱢᱟ ᱨᱚᱠᱚᱢ ᱵᱚᱠ᱾ ᱜᱚᱴᱟ ᱜᱷᱮᱨᱟᱣ ᱦᱮᱱᱟᱜᱼᱟ ᱡᱟᱛᱮ ᱵᱟᱠᱚ ᱩᱰᱟᱹᱣ ᱫᱟᱹᱲ ᱫᱟᱲᱮᱜ᱾ ᱟᱹᱰᱤ ᱢᱚᱡᱽ, ᱟᱹᱰᱤ ᱱᱟᱯᱟᱭ᱾ ᱜᱚᱴᱟ ᱦᱚᱲ ᱠᱚ ᱫᱩᱲᱩᱵ ᱵᱟᱲᱟᱣ ᱠᱟᱱᱟ ᱠᱚ, ᱧᱮᱧᱮᱞ ᱫᱟᱬᱟ ᱵᱟᱲᱟᱭ ᱠᱟᱱᱟ ᱠᱚ, ᱧᱮᱞᱮᱫ ᱠᱚᱣᱟ ᱠᱚ᱾ ᱚᱱᱟ ᱠᱚ ᱫᱟᱨᱮ ᱠᱚᱦᱚᱸ ᱟᱹᱰᱤ ᱢᱚᱡᱽ᱾ ᱦᱟᱱᱛᱮ ᱧᱮᱞ ᱦᱩᱭ ᱞᱮᱱ ᱜᱮ ᱪᱤᱞᱤ ᱦᱮᱱᱟᱜ ᱠᱚᱣᱟ ᱱᱚᱸᱰᱮ᱾ ᱛᱟᱺᱜᱤ ᱨᱮ ᱛᱟᱦᱮᱱ ᱯᱮ, ᱦᱟᱱᱛᱮ ᱟᱵᱟᱨ ᱤᱧ ᱩᱫᱩᱜ ᱟᱵᱚᱣᱟ ᱱᱚᱸᱰᱮ᱾ ᱳᱭ ᱡᱮ ᱦᱟᱹᱱᱤ ᱠᱩᱢᱤᱨᱮ ᱜᱤᱛᱤᱡ ᱠᱟᱱᱟ ᱦᱟᱹᱱᱤ᱾ ᱦᱟᱹᱱᱤ᱾ ᱱᱚᱛᱮ ᱚᱠᱟ ᱥᱮᱫ ᱨᱮ ᱵᱤᱧ ᱦᱮᱱᱟᱜ ᱠᱚᱣᱟ, ᱚᱱᱟ ᱧᱮᱞ ᱦᱩᱭᱩᱜᱼᱟ ᱦᱟᱱᱛᱮ ᱞᱟᱦᱟ ᱥᱮᱫ᱾ ᱚᱸᱰᱮ ᱫᱚ ᱱᱩᱭ ᱫᱚ ᱦᱩᱭᱩᱜ ᱠᱟᱱᱟ ᱯᱮᱸᱪᱟ ᱫᱩᱸᱫᱩ᱾ ᱩᱱᱤ ᱠᱚᱱᱟ ᱨᱮ᱾ ᱮᱱᱟᱠᱚᱱᱰᱟ, ᱫᱷᱳᱱᱤ᱾ ᱫᱷᱳᱱᱤ ᱢᱤᱫᱴᱮᱡ᱾ ᱟᱹᱰᱤ ᱵᱷᱤᱲ ᱱᱚᱰᱮ ᱫᱚ᱾ ᱩᱱᱤ ᱫᱚ ᱜᱚᱱᱰᱟᱨ ᱠᱟᱱᱟᱭ᱾ ᱩᱱᱤ ᱟᱹᱰᱤ ᱥᱟᱺᱜᱤᱧ ᱨᱮ ᱢᱮᱱᱟᱭᱟ᱾ ᱩᱢᱩᱞ ᱥᱮᱫ ᱮ ᱪᱟᱞᱟᱜ ᱠᱟᱱᱟ ᱦᱟᱱᱛᱮ, ᱦᱟᱱᱟ ᱚᱲᱟᱜ ᱥᱮᱫ᱾ ᱞᱟᱦᱟ ᱥᱮᱫ ᱪᱟᱞᱟᱣ ᱦᱩᱭ ᱞᱮᱱ ᱜᱮ, ᱪᱤᱞᱤ ᱦᱮᱱᱟᱜ ᱠᱚᱣᱟ ᱱᱚᱰᱮ ᱟᱵᱟᱨ᱾ ᱪᱤᱛᱟᱵᱟᱜᱽ ᱚᱠᱟᱨᱮ ᱱᱚᱛᱮ ᱨᱮ ᱦᱮᱱᱟᱭᱟ, ᱵᱟᱭ ᱧᱮᱞ ᱧᱟᱢᱚᱜ ᱠᱟᱱᱟ᱾ ᱦᱳᱭ, ᱩᱱᱤ ᱜᱤᱛᱤᱡ ᱠᱟᱱᱟᱭ ᱟᱹᱰᱤ ᱵᱷᱤᱛᱨᱤ ᱨᱮ᱾ এই যে শুয়ে আছে, দেখতে পাচ্ছ? সেই আগে দিকে সোজা সোজা ভালো। ᱱᱩᱠᱩ ᱫᱚᱠᱚ ᱦᱩᱭᱩᱜ ᱠᱟᱱᱟ ᱦᱟᱹᱠᱩ ᱡᱚᱢ, ᱦᱟᱹᱠᱩ ᱠᱚ ᱡᱚᱢ ᱠᱚᱣᱟ ᱱᱩᱠᱩ ᱯᱩᱥᱤ ᱫᱚ, ᱯᱷᱤᱥᱤᱝ ᱠᱮᱴ ᱠᱚ ᱢᱮᱛᱟᱣ ᱠᱚ ᱠᱟᱱᱟ᱾ ᱛᱟᱹᱨᱩᱵ ᱞᱮᱠᱟ, ᱪᱤᱛᱟᱵᱟᱜᱽ ᱞᱮᱠᱟ ᱠᱤᱱ ᱧᱮᱞᱚᱜ ᱠᱟᱱᱟ, ᱜᱤᱛᱤᱡ ᱠᱟᱱᱟ ᱠᱤᱱ, ᱯᱷᱤᱥᱤᱝ ᱠᱮᱴ᱾ ᱩᱱᱤ ᱚᱸᱰᱮ ᱜᱤᱛᱤᱡ ᱠᱟᱱᱟ ᱛᱟᱹᱨᱩᱵ, ᱪᱤᱛᱟᱵᱟᱜᱽ᱾ ᱚᱸᱰᱮ ᱜᱤᱛᱤᱡ ᱠᱟᱱᱟ᱾ এমনি পয়সা দিয়ে দিবে না, শালা। ᱚᱸᱰᱮ ᱜᱤᱛᱤᱡ ᱠᱟᱱᱟ᱾ ᱛᱟᱹᱨᱩᱵ ᱜᱤᱛᱤᱡ ᱠᱟᱱᱟ᱾ ᱪᱤᱞᱤ ᱦᱚᱸ ᱧᱮᱞ ᱨᱮᱭᱟᱝ ᱵᱮᱥ ᱢᱚᱡᱟ ᱵᱟᱝ ᱵᱩᱡᱷᱟᱹᱜ ᱠᱟᱱᱟ, ᱥᱟᱱᱟᱢ ᱵᱷᱤᱛᱨᱤ ᱛᱮᱠᱚ ᱵᱚᱞᱚ ᱪᱟᱵᱟᱣ ᱠᱟᱱᱟ᱾ ᱟᱨ ᱦᱚᱲ ᱵᱚᱛᱚᱨ ᱛᱮ ᱵᱳᱫᱷᱚᱭ ᱠᱚ ᱵᱚᱞᱚ ᱵᱟᱲᱟᱣ ᱠᱟᱱᱟ, ᱜᱤᱛᱤᱡ ᱠᱟᱱᱟ ᱠᱚ᱾ ᱟᱨ ᱤᱱᱴᱟᱨᱮᱥᱴ ᱵᱟᱝ ᱵᱩᱡᱷᱟᱹᱜ ᱠᱟᱱᱟ, ᱜᱤᱛᱤᱡ ᱵᱟᱲᱟᱣ ᱠᱟᱱ, ᱵᱟᱠᱚ ᱩᱰᱩᱠᱚᱜ ᱠᱟᱱᱛᱮ᱾ ᱡᱚᱛᱚ ᱛᱟᱹᱨᱩᱵ ᱠᱚ ᱜᱤᱛᱤᱡ ᱵᱟᱲᱟᱣ ᱠᱟᱱᱟ᱾ ᱥᱚᱨᱤᱥᱨᱤᱯ ᱵᱷᱚᱵᱚᱱ ᱥᱮᱫ ᱵᱚᱞᱚᱜ ᱦᱩᱭᱩᱜ ᱠᱟᱱᱟ ᱱᱤᱛᱚᱝ ᱫᱚ᱾ ᱱᱚᱜᱼᱚᱭ ᱵᱷᱤᱛ ᱠᱚᱨᱮ ᱦᱚᱸ ᱠᱚ ᱟᱸᱠᱟᱣ ᱵᱟᱲᱟ ᱠᱟᱜᱼᱟ᱾ ᱟᱫᱚ ᱵᱷᱤᱛᱨᱤ ᱥᱮᱫ ᱪᱟᱞᱟᱣ ᱦᱩᱭ ᱞᱮᱱ ᱜᱮ, ᱧᱮᱞ ᱠᱚ ᱵᱷᱤᱛᱨᱤ ᱥᱮᱫ ᱚᱠᱟ ᱥᱮᱫ ᱨᱮ ᱪᱤᱞᱤ ᱦᱮᱱᱟᱜ ᱠᱚᱣᱟ᱾ ᱡᱟ ᱵᱷᱤᱲ, ᱪᱤᱠᱟ ᱵᱚ ᱧᱮᱞ ᱠᱚᱣᱟ? ᱩᱱᱠᱩ ᱫᱚ ᱦᱚᱨᱤᱱ᱾ হরিণ বাঘ দেখতে পায়, বাঘ। হরিণকে চলো, লক হলো। মণিপুরী হরিণ। ᱚᱸᱰᱮ ᱚᱞ ᱢᱮᱱᱟᱜᱼᱟ ᱢᱚণᱤᱯᱩᱨᱤ ᱱᱟᱪᱩᱱᱤ ᱦᱚᱨᱤᱱ᱾ ᱱᱩᱠᱩ ᱦᱚᱸ ᱦᱚᱨᱤᱱ ᱠᱟᱱ ᱜᱮᱭᱟ ᱠᱚ, ᱞᱟᱹᱴᱩ ᱡᱟᱹᱛ ᱦᱚᱨᱤᱱ᱾ ᱪᱤᱞᱤ ᱧᱩᱛᱩᱢ ᱛᱟᱠᱚ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ᱾ ᱵᱳᱨᱰ ᱨᱮ ᱧᱮᱞ ᱦᱩᱭᱩᱜᱼᱟ ᱪᱤᱞᱤ ᱦᱚᱨᱤᱱ ᱠᱟᱱᱟ ᱠᱚ᱾ ᱱᱩᱭ ᱫᱚ ᱦᱩᱭᱩᱜ ᱠᱟᱱᱟ ᱥᱳᱱᱟ ᱵᱟᱨᱥᱟ, ᱡᱟᱦᱟᱸᱭ ᱠᱚ ᱠᱟᱝᱜᱟᱨᱚ ᱵᱚ ᱢᱮᱛᱟ ᱠᱚ ᱠᱟᱱᱟ᱾ ᱩᱱᱤ ᱟᱹᱰᱤ ᱟᱹᱰᱤ ᱥᱟᱺᱜᱤᱧ ᱨᱮ ᱦᱮᱱᱟᱭᱟ, ᱢᱚᱡᱽ ᱛᱮ ᱵᱟᱭ ᱧᱮᱞ ᱧᱟᱢᱚᱜ ᱠᱟᱱᱟ᱾ ᱱᱩᱭ ᱫᱚ ᱦᱩᱭᱩᱜ ᱠᱟᱱᱟ ᱩᱴ ᱯᱟᱠᱷᱤ᱾ ᱚᱱᱛᱮ ᱨᱮᱫᱚ ᱦᱮᱱᱟᱜᱼᱟ ᱡᱤᱨᱟᱯ᱾ ᱱᱩᱠᱤᱱ ᱚᱸᱰᱮ ᱵᱟᱨᱭᱟ ᱡᱤᱨᱟᱯ᱾ ᱞᱟᱦᱟ ᱥᱮᱫ ᱠᱚ ᱤᱧ ᱫᱚ কিছুই নেই, ডাইরেক্ট চামড়া। ᱡᱮᱵᱨᱟ᱾ ᱚᱱᱛᱮ ᱨᱮᱫᱚ ᱵᱚᱱ ᱢᱟᱱᱩᱥ ᱦᱮᱱᱟᱜ ᱠᱚᱣᱟ, ᱟᱫᱚ ᱱᱚᱰᱮ ᱵᱟᱠᱚ ᱧᱮᱞ ᱧᱟᱢᱚᱜ ᱠᱟᱱᱟ, ᱵᱷᱤᱛᱨᱤ ᱨᱮᱠᱤᱱ ᱵᱚᱞᱚ ᱟᱠᱟᱱᱟ᱾ ᱳᱭ ᱵᱷᱤᱛᱨᱤ ᱨᱮ ᱱᱟᱥᱮᱭᱟᱜ ᱠᱤᱱ ᱵᱩᱡᱷᱟᱹᱜ ᱠᱟᱱᱟ ᱡᱩᱢ ᱠᱟᱛᱮ᱾ ᱚᱸᱰᱮ ᱢᱩᱨᱛᱤ ᱠᱚ ᱡᱩᱛ ᱠᱟᱜ ᱠᱚᱣᱟ ᱡᱮᱵᱨᱟ ᱦᱟᱹᱛᱤ ᱠᱚᱨᱮᱱ᱾ ᱱᱚᱸᱰᱮ ᱜᱮ ᱡᱚᱛᱚ ᱵᱷᱤᱲ, ᱩᱱᱠᱩ ᱦᱚᱲ, ᱜᱟᱫᱟ ᱦᱚᱲ᱾ ᱯᱷᱳᱱ ᱠᱟᱨᱛᱮ᱾ ᱱᱚᱰᱮ ᱪᱤᱲᱤᱭᱟᱠᱷᱟᱱᱟ ᱧᱮᱞ ᱦᱩᱭᱱᱟ, ᱢᱚᱡᱽ ᱜᱮ ᱵᱩᱡᱷᱟᱹᱣᱱᱟ᱾ ᱛᱚᱵᱮ ᱡᱚᱛᱚ ᱠᱤᱪᱷᱩ ᱵᱟᱞᱮ ᱧᱮᱞ ᱧᱟᱢ ᱫᱟᱲᱮᱭᱟᱜ ᱠᱚᱣᱟ ᱥᱤᱛᱩᱝ ᱛᱮ᱾ ᱥᱮ ᱦᱚᱲᱟᱜ ᱵᱚᱛᱚᱨ ᱛᱮ᱾ ᱟᱫᱚ ᱱᱤᱛᱚᱝ ᱞᱮ ᱩᱰᱩᱠᱚᱜ ᱞᱟᱹᱜᱤᱫ ᱱᱚᱣᱟ ᱜᱮᱴ ᱠᱷᱚᱡ᱾ ᱩᱰᱩᱠᱚᱜ ᱠᱟᱱᱟ, ᱩᱰᱩᱠᱚᱜ ᱟᱞᱮ ᱱᱤᱛᱚᱝ ᱫᱚ, ᱧᱮᱞ ᱵᱷᱟᱜᱟᱜ ᱠᱟᱱᱟ᱾ ᱜᱮᱴ ᱥᱮᱫ ᱠᱷᱚᱡ ᱞᱮ ᱩᱰᱩᱠᱚᱜ ᱠᱟᱱᱟ ᱱᱤᱛᱚᱝ, ᱢᱮᱱ ᱜᱮᱴ ᱥᱮᱫ᱾ ᱟᱹᱰᱤ ᱟᱸᱴᱮ ᱨᱤᱢᱤᱞ ᱠᱟᱫᱟᱭ, ᱦᱩᱰᱩᱨᱮᱫ ᱠᱟᱱᱟᱭ᱾ ᱩᱰᱩᱠᱚᱜ ᱠᱟᱱᱟᱞᱮ᱾ ᱱᱚᱜᱼᱚᱭ ᱵᱟᱨᱦᱮ ᱛᱮᱞᱮ ᱩᱰᱩᱠ ᱮᱱᱟ᱾ ᱩᱱᱠᱩ ᱦᱚᱲᱟᱜ ᱵᱷᱤᱲ ᱯᱮ ᱧᱮᱞ ᱧᱟᱢᱮᱫ ᱠᱟᱱ ᱜᱮᱭᱟ ᱰᱟᱦᱟᱨ ᱨᱮ᱾ ᱮᱠᱷᱚᱱᱳ ᱢᱤᱴᱤᱝ ᱠᱚ ᱦᱚᱸ ᱠᱚ ᱦᱤᱡᱩᱜ ᱠᱟᱱ ᱜᱮᱭᱟ᱾ ᱱᱚᱜᱼᱚ ᱱᱚᱝᱠᱟ ᱚᱵᱚᱥᱛᱷᱟ᱾ ᱢᱟ ᱛᱚᱵᱮ ᱤᱱᱠᱟ ᱜᱮ᱾ ᱱᱚᱸᱰᱮ ᱫᱚ ᱜᱷᱚᱲᱟ ᱨᱮᱥ ᱦᱩᱭᱩᱜᱼᱟ, ᱚᱨᱛᱷᱟᱛ ᱥᱟᱫᱚᱢ ᱠᱚ ᱫᱟᱹᱲ ᱯᱤᱰᱜᱟᱹᱣ ᱠᱚᱣᱟ ᱱᱚᱸᱰᱮ ᱫᱚ, ᱱᱚᱣᱟ ᱰᱟᱸᱜᱟ ᱨᱮᱫᱚ᱾ ᱟᱫᱚ ᱵᱟᱨᱦᱮ ᱠᱷᱚᱡ ᱜᱮ ᱚᱱᱟ ᱵᱷᱤᱰᱤᱭᱳ ᱠᱚᱨᱟᱣ ᱦᱩᱭᱩᱜ ᱠᱟᱱᱟ᱾ ᱟᱫᱚ ᱛᱮᱦᱮᱧ ᱫᱚ ᱯᱟᱥᱮᱡ ᱵᱚᱱᱫᱚ ᱜᱮᱪᱚ ᱪᱮᱫ ᱪᱚ, ᱪᱮᱫ ᱡᱚᱠᱷᱚᱡ ᱦᱩᱭᱩᱜᱼᱟ ᱚᱱᱟ ᱫᱚ ᱵᱟᱹᱧ ᱵᱟᱲᱟᱭ ᱠᱟᱱᱟ᱾ ᱟᱨ ᱱᱚᱣᱟ ᱡᱟᱭᱜᱟ ᱨᱮ ᱜᱷᱚᱲᱟ ᱨᱮᱥ ᱫᱚ ᱦᱩᱭᱩᱜᱼᱟ᱾ ᱱᱚᱸᱰᱮ ᱫᱚ ᱠᱷᱟᱹᱡᱟᱹᱲᱤ ᱠᱚ ᱮᱢᱚᱜ ᱠᱟᱱᱟ, ᱚᱱᱟ ᱨᱮᱭᱟᱜ ᱞᱟᱭᱤᱱ ᱦᱮᱱᱟᱜᱼᱟ ᱱᱚᱸᱰᱮ ᱫᱚ᱾ ᱠᱷᱟᱹᱡᱟᱹᱲᱤ ᱡᱚᱢ ᱨᱮᱭᱟᱜ ᱞᱟᱭᱤᱱ ᱠᱟᱱᱟ ᱱᱤᱭᱟᱹ ᱫᱚ᱾ ᱱᱚᱣᱟ ᱫᱚ SSKM ᱦᱟᱥᱯᱟᱛᱟᱞ, ᱱᱚᱜᱼᱚᱭ ᱚᱸᱰᱮ ᱜᱮᱴ᱾